ᱥᱟᱱᱟᱢ ᱠᱚᱜᱮ ᱡᱚᱦᱟᱨ, ᱤᱧ ᱜᱮ ᱫᱩᱨᱜᱟᱹ ᱯᱨᱚᱥᱟᱫᱽ ᱦᱟᱸᱥᱫᱟ ᱟᱨ ᱯᱮ ᱧᱮᱞᱮᱫ ᱛᱟᱵᱚᱱᱟ ᱫᱩᱨᱜᱟᱹ ᱯᱨᱚᱥᱟᱫᱽ ᱦᱟᱸᱥᱫᱟ ᱤᱭᱩᱴᱤᱭᱩᱵ ᱪᱮᱱᱮᱞ᱾ ᱱᱚᱣᱟ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱫᱮᱞᱟ ᱵᱚᱱ ᱛᱮᱦᱮᱧ ᱫᱚ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱞᱤ ᱢᱚᱰᱮᱞ ᱥᱠᱩᱞ ᱱᱚᱨᱥᱤᱝᱯᱩᱨ ᱨᱮᱱᱟᱜ ᱢᱤᱫ ᱪᱤᱛᱟᱹᱨᱤᱧ ᱫᱮᱠᱷᱟᱣ ᱟᱵᱚᱱᱟ᱾ ᱟᱨ ᱚᱱᱟ ᱪᱤᱛᱟᱹᱨ ᱨᱮᱫᱚ ᱠᱳᱞᱠᱟᱛᱟ ᱠᱷᱚᱱ ᱠᱤᱪᱷᱩᱜᱟᱱ ᱯᱮᱲᱟ ᱦᱮᱡ ᱵᱟᱲᱟ ᱠᱟᱛᱮ ᱱᱚᱰᱮᱱ ᱠᱚ ᱯᱟᱹᱴᱷᱩᱣᱟᱹ ᱟᱨ ᱢᱟᱪᱮᱫ ᱠᱚᱠᱚ ᱥᱟᱨᱦᱟᱣ ᱟᱨ ᱩᱫᱽᱜᱟᱹᱣ ᱠᱚ ᱮᱢ ᱦᱚᱴᱚᱣᱟᱜ ᱵᱚᱱᱟ᱾ ᱚᱱᱟ ᱨᱮᱱᱟᱜ ᱜᱮ ᱢᱤᱫ ᱪᱤᱛᱟᱹᱨ᱾ ওকে দিদিকে দিচ্ছ, তুমি একটু ধরো, এদিকে তাকাও একটু। হ্যাঁ, ওটা ধরো, হাতে করে ধরো, ধরো। হ্যাঁ, তুমি দিচ্ছ। হ্যাঁ, এদিকে দেখি, দেখি। Very good, very good. আমি ফটোগ্রাফার হয়ে গেছি। क्या बात! এই স্কুল আগে জানা হয়। পরে দেবে, আগে 5, 6, 7 পরে দেবে। পিছনে যে ছোট বাচ্চারা ওরা পায়নি। এই যে ওদেরকে দাও। কেজি, কেজি। কেজির বাচ্চা, হাত দিয়ে, ডান হাত দিয়ে দিতে হয়। আচ্ছা, ঠিক আছে, খুলে যাবে। ডান হাত দিয়ে দাও। ᱱᱩᱠᱩ ᱯᱮᱲᱟ ᱠᱚ ᱯᱷᱳᱱ ᱠᱮᱜᱼᱟ, ᱤᱭᱩᱴᱤᱭᱩᱵ ᱨᱮ ᱧᱮᱞ ᱵᱟᱲᱟ ᱠᱟᱛᱮᱫ, ᱟᱵᱚᱣᱟᱜ ᱥᱠᱩᱞ ᱟᱨ ᱜᱤᱫᱽᱨᱟᱹ ᱠᱚ ᱧᱮᱞ ᱵᱟᱲᱟ ᱠᱟᱛᱮᱫ, ᱚᱱᱟᱨᱮ ᱱᱟᱢᱵᱟᱨ ᱮᱢ ᱛᱟᱦᱮᱸ ᱠᱟᱱᱟ, ᱚᱱᱟ ᱱᱟᱢᱵᱟᱨ ᱠᱷᱚᱱ ᱠᱚ ᱯᱷᱳᱱ ᱠᱮᱜᱼᱟ᱾ ᱟᱨ ᱠᱩᱞᱤ ᱠᱤᱫᱤᱧᱟ ᱠᱚ ᱡᱮ ᱪᱮᱫ ᱠᱚᱢ ᱪᱤᱠᱟᱹᱭᱟ ᱟᱨ ᱛᱤᱥ ᱠᱷᱚᱱ ᱱᱚᱣᱟ ᱟᱥᱲᱟ ᱯᱮ ᱪᱟᱞᱟᱣᱟ? ᱟᱫᱚᱧ ᱞᱟᱹᱭᱟᱫ ᱠᱚᱣᱟ ᱡᱮ ᱱᱚᱣᱟ ᱟᱥᱲᱟ 2018 ᱠᱷᱚᱱ ᱪᱟᱞᱟᱜ ᱠᱟᱱᱟ ᱟᱨ ᱱᱚᱜᱼᱚᱭ ᱱᱤᱛ ᱫᱷᱟᱹᱨᱤᱡ ᱦᱚᱸ ᱪᱟᱞᱟᱜ ᱠᱟᱱ ᱜᱮᱭᱟ ᱟᱨ ᱦᱤᱡᱩᱜ ᱠᱟᱱ ᱫᱤᱱ ᱦᱚᱸᱞᱮ ᱪᱟᱞᱟᱣ ᱜᱮᱭᱟ᱾ ᱟᱫᱚᱞᱮ ᱴᱷᱤᱠ ᱜᱮᱭᱟᱞᱮ, ᱠᱟᱹᱢᱤ ᱦᱚᱨᱟ ᱞᱮ, ᱥᱠᱩᱞ ᱢᱟ ᱱᱤᱦᱟᱹᱛ ᱜᱮ ᱠᱷᱩᱞᱟᱹᱣ ᱫᱚᱨᱠᱟᱨ ᱠᱟᱱ ᱜᱮᱭᱟ᱾ ᱥᱠᱩᱞ ᱵᱮᱜᱚᱨ ᱞᱟᱦᱟᱱᱛᱤ ᱟᱹᱰᱤ ᱢᱩᱥᱠᱤᱞ ᱜᱮᱭᱟ᱾ ᱟᱫᱚ ᱚᱱᱟ ᱜᱮᱠᱚ ᱞᱟᱹᱭ ᱠᱮᱜᱼᱟ ᱡᱮ ᱴᱷᱤᱠ ᱜᱮᱭᱟ, ᱟᱞᱮ ᱞᱮ ᱪᱟᱞᱟᱜᱼᱟ, ᱛᱟᱦᱚᱞᱮ ᱠᱤᱪᱷᱩᱜᱟᱱ ᱜᱤᱫᱽᱨᱟᱹ ᱞᱟᱹᱜᱤᱫ ᱚᱱᱠᱟᱱᱟᱜ ᱞᱟᱹᱠᱛᱤᱭᱟᱱ ᱥᱟᱢᱟᱱ ᱞᱮ ᱤᱫᱤ ᱠᱟᱛᱮᱫ ᱠᱤᱪᱷᱩ ᱮᱢᱚᱜ ᱥᱟᱱᱟᱭᱮᱫ ᱞᱮᱭᱟ᱾ ᱮᱱᱠᱷᱟᱱ ᱫᱚᱧ ᱞᱟᱹᱭᱟᱫ ᱠᱚᱣᱟ ᱡᱮ ᱴᱷᱤᱠ ᱜᱮᱭᱟ, ᱟᱯᱮ ᱦᱤᱡᱩᱜ ᱟᱯᱮ, ᱦᱮᱡ ᱫᱟᱲᱮᱭᱟᱜ ᱯᱮ, ᱠᱳᱱᱳ ᱚᱥᱩᱵᱤᱫᱷᱟ ᱵᱟᱝ ᱠᱟᱱᱟ᱾ ᱟᱫᱚ ᱞᱟᱹᱭ ᱟᱠᱚ ᱪᱮᱫ ᱞᱮ ᱤᱫᱤᱭᱟ? ᱟᱫᱚ ᱚᱱᱠᱟ ᱞᱟᱹᱭ ᱛᱟᱦᱚᱞᱮ ᱥᱠᱩᱞ ᱜᱤᱫᱽᱨᱟᱹ ᱠᱚ ᱞᱟᱹᱜᱤᱫ ᱢᱟ ᱥᱠᱩᱞ ᱜᱤᱫᱽᱨᱟᱹ ᱞᱮᱠᱟᱱᱟᱜ ᱜᱮ ᱥᱟᱢᱟᱱ ᱟᱹᱜᱩᱭ ᱯᱮ ᱛᱟᱦᱚᱞᱮ᱾ ᱚᱱᱠᱟᱛᱮ ᱰᱨᱚᱭᱤᱝ ᱵᱩᱠ, ᱰᱨᱚᱭᱤᱝ ᱠᱚᱯᱤ ᱟᱨ ᱯᱮᱱ, ᱯᱮᱱᱥᱤᱞ ᱟᱨ ᱠᱟᱞᱟᱨ, ᱚᱱᱟ ᱠᱚ ᱱᱚᱜᱼᱚᱭ ᱯᱨᱚᱛᱮᱠ ᱚᱱᱟ ᱯᱚᱞᱤᱛᱷᱤᱱ ᱨᱮ ᱢᱮᱱᱟᱜᱼᱟ᱾ ᱟᱨ ᱚᱱᱠᱟᱛᱮ ᱜᱤᱫᱽᱨᱟᱹ ᱱᱤᱛᱚᱜ 25 ᱜᱚᱴᱟᱝ ᱯᱟᱹᱴᱷᱩᱣᱟᱹ ᱠᱚ ᱢᱮᱱᱟᱜ ᱠᱚᱣᱟ, ᱥᱟᱱᱟᱢ ᱠᱚ ᱞᱟᱹᱜᱤᱫ᱾ ᱟᱨ ᱚᱱᱟ ᱥᱟᱶᱛᱮ ᱢᱟᱪᱮᱫ ᱠᱚ ᱠᱤᱪᱷᱩ ᱠᱟᱹᱣᱰᱤ ᱮᱢ ᱵᱟᱲᱟ ᱠᱟᱛᱮ ᱠᱚ ᱥᱟᱨᱦᱟᱣ ᱠᱮᱫ ᱠᱚᱣᱟ᱾ ᱟᱫᱚ ᱱᱚᱣᱟ ᱨᱟᱹᱥᱠᱟᱹ ᱵᱩᱡᱷᱟᱹᱜᱼᱟ, ᱥᱟᱢᱟᱱ ᱫᱚ ᱦᱩᱰᱤᱧ ᱛᱟᱢ ᱢᱟᱨᱟᱝ ᱛᱟᱢ, ᱚᱱᱟ ᱨᱮᱭᱟᱜ ᱫᱚ ᱩᱱᱟᱹᱜ ᱫᱚ ᱡᱟᱦᱟᱱᱟᱜ ᱵᱟᱝ ᱠᱟᱱᱟ, ᱢᱮᱱᱠᱷᱟᱱ ᱱᱚᱜᱼᱚᱭ ᱡᱮ ᱩᱱᱟᱹᱜ ᱥᱟᱺᱜᱤᱧ ᱠᱷᱚᱱ 222 ᱠᱤᱞᱳᱢᱤᱴᱟᱨ ᱥᱟᱺᱜᱤᱧ ᱠᱷᱚᱱ ᱢᱤᱫ ᱯᱷᱳᱱ ᱛᱮ ᱯᱷᱳᱱ ᱠᱮᱜᱼᱟ ᱠᱚ ᱟᱨ ᱠᱚ ᱚᱰᱚᱠ ᱩᱛᱟᱹᱨ ᱮᱱᱟ ᱡᱮ ᱟᱞᱮ 2 ᱛᱟᱹᱨᱤᱠᱷ ᱦᱤᱞᱳᱜ, 2 ᱚᱠᱴᱳᱵᱚᱨ 2024 ᱦᱤᱞᱳᱜ ᱚᱯᱷᱤᱥ ᱠᱚ ᱟᱞᱮᱭᱟᱜ ᱵᱚᱱᱫᱚ ᱛᱟᱦᱮᱱᱟ, ᱮᱱ ᱦᱤᱞᱳᱜ ᱞᱮ ᱪᱟᱞᱟᱜᱼᱟ ᱟᱨ ᱟᱯᱮ ᱞᱮ ᱱᱚᱣᱟ ᱠᱚᱛᱮ ᱠᱤᱪᱷᱩ ᱠᱚ ᱥᱟᱨᱦᱟᱣ ᱟᱨ ᱩᱫᱽᱜᱟᱹᱨ ᱢᱳᱴᱤᱵᱷᱮᱥᱚᱱ ᱞᱮ ᱮᱢ ᱦᱚᱴᱚ ᱟᱯᱮᱭᱟ᱾ ᱟᱨ ᱚᱱᱠᱟ ᱛᱮᱠᱚ ᱦᱮᱡ ᱮᱱᱟ᱾ ᱦᱮᱡ ᱮᱱᱟ ᱠᱚ, ᱱᱚᱰᱮ ᱥᱮᱴᱮᱨ ᱮᱱᱟ ᱠᱚ ᱢᱚᱴᱟᱢᱩᱴᱤ 1:30 ᱵᱟᱡᱮ ᱥᱮᱱ᱾ ᱟᱨ ᱚᱲᱟᱜ ᱠᱚ ᱦᱮᱡ ᱮᱱᱟ, ᱚᱸᱰᱮ ᱠᱷᱚᱱ ᱦᱮᱡ ᱵᱟᱲᱟ ᱠᱟᱛᱮᱫ ᱥᱤᱫᱷᱟᱹ ᱥᱠᱩᱞ ᱞᱮ ᱪᱟᱞᱟᱣ ᱮᱱᱟ᱾ ᱥᱠᱩᱞ ᱪᱟᱞᱟᱣ ᱠᱟᱛᱮᱫ ᱱᱚᱜᱼᱚᱭ ᱱᱚᱰᱮ ᱱᱚᱣᱟ ᱠᱚ ᱜᱤᱫᱽᱨᱟᱹ ᱠᱚᱠᱚ ᱮᱢᱟ ᱠᱚ ᱠᱟᱱᱟ᱾ ᱟᱨᱚ ᱞᱟᱹᱭ ᱟᱠᱚ ᱡᱮ ᱦᱤᱡᱩᱜ ᱠᱟᱱ ᱫᱤᱱ ᱦᱚᱸ ᱟᱞᱮ ᱯᱟᱦᱴᱟ ᱠᱷᱚᱱ ᱡᱩᱫᱤ ᱡᱟᱦᱟᱱᱟᱜ ᱜᱚᱲᱚ ᱛᱮᱭᱟᱜ ᱛᱟᱦᱮᱱᱟ, ᱮᱱᱠᱷᱟᱱ ᱵᱷᱚᱨᱯᱩᱨ ᱜᱚᱲᱚ ᱞᱮ ᱮᱢᱟ ᱯᱮᱭᱟ᱾ ᱮᱱᱛᱮ ᱨᱮᱦᱚᱸ ᱥᱠᱩᱞ ᱫᱚ ᱪᱟᱞᱟᱣ ᱯᱮ ᱜᱮ, ᱟᱨ ᱥᱠᱩᱞ ᱫᱚ ᱪᱟᱞᱟᱣ ᱫᱚᱨᱠᱟᱨ ᱠᱟᱱ ᱜᱮᱭᱟ᱾ ᱥᱠᱩᱞ ᱜᱮ ᱱᱚᱝᱠᱟᱱ ᱢᱤᱫᱴᱟᱝ ᱯᱞᱟᱴᱯᱷᱚᱨᱢ ᱠᱟᱱᱟ, ᱡᱟᱦᱟᱸ ᱠᱤ ᱚᱸᱰᱮ ᱠᱷᱚᱱ ᱥᱮᱪᱮᱫ ᱠᱟᱛᱮᱫ ᱟᱹᱰᱤ ᱠᱤᱪᱷᱩᱢ ᱪᱤᱠᱟᱹ ᱫᱟᱲᱮᱭᱟᱜᱼᱟ, ᱟᱹᱰᱤ ᱞᱟᱦᱟ ᱫᱷᱟᱹᱨᱤᱡ ᱮᱢ ᱥᱮᱴᱮᱨ ᱫᱟᱲᱮᱭᱟᱜᱼᱟ᱾ ᱛᱚ ᱴᱷᱤᱠ ᱜᱮᱭᱟ, ᱟᱯᱮ ᱥᱟᱱᱟᱢ ᱠᱚᱦᱚᱸ ᱟᱨᱚ ᱟᱵᱚ ᱥᱟᱱᱛᱟᱲ ᱵᱤᱨᱟᱹᱫ ᱠᱚᱨᱮᱱ ᱦᱚᱸ ᱡᱩᱫᱤ ᱥᱟᱨᱦᱟᱣ ᱠᱚ ᱮᱢ ᱥᱟᱱᱟᱭᱮᱫ ᱵᱚᱱᱟ, ᱮᱱᱠᱷᱟᱱ ᱮᱢᱚᱜ ᱫᱚᱨᱠᱟᱨ ᱠᱟᱱᱟ᱾ ᱫᱤᱠᱩ ᱡᱟᱹᱛᱤ ᱨᱮᱱ, ᱱᱩᱠᱩ ᱵᱮᱝᱜᱚᱞᱤ ᱠᱟᱱᱟ ᱠᱚ, ᱳᱭᱮᱥᱴ ᱵᱮᱝᱜᱚᱞ ᱠᱳᱞᱠᱟᱛᱟ ᱨᱮᱱ, ᱮᱱᱠᱷᱟᱱ ᱩᱱᱠᱩᱣᱟᱜ ᱢᱚᱱᱮ ᱩᱱᱟᱹᱜ ᱱᱚᱣᱟ ᱨᱮ ᱫᱟᱹᱲ ᱠᱮᱜᱼᱟᱭ᱾ ᱟᱨ ᱟᱵᱚ ᱡᱟᱹᱛᱤ ᱵᱤᱨᱟᱹᱫ ᱨᱮᱱ ᱦᱚᱲ, ᱚᱱᱟᱜᱮ ᱚᱱᱛᱮ ᱵᱮᱥᱤ ᱢᱟ ᱡᱟᱦᱟᱱᱟᱜ ᱵᱟᱝ ᱞᱟᱹᱞᱟᱹᱭ ᱥᱟᱱᱟ ᱠᱟᱱᱟ᱾ ᱮᱱᱛᱮ ᱨᱮᱦᱚᱸ ᱡᱩᱫᱤ ᱡᱟᱦᱟᱸᱭ ᱠᱚᱵᱚᱱ ᱫᱤᱥᱟᱹ ᱫᱟᱲᱮᱭᱟᱜ ᱠᱟᱱᱟ, ᱮᱱᱠᱷᱟᱱ ᱥᱠᱩᱞ ᱚᱠᱟ ᱞᱮᱠᱟᱱ ᱡᱤᱱᱤᱥ ᱠᱟᱱᱟ, ᱟᱨ ᱚᱠᱚᱭ ᱠᱚ ᱡᱩᱫᱤ ᱱᱚᱣᱟ ᱥᱚᱢᱟᱡᱽ, ᱱᱚᱣᱟ ᱡᱟᱹᱛᱤ ᱵᱤᱨᱟᱹᱫ ᱞᱟᱦᱟ ᱥᱟᱱᱟᱭᱮᱫ ᱵᱚᱱᱟ, ᱮᱱᱠᱷᱟᱱ ᱫᱚ ᱢᱤᱫᱴᱟᱝ ᱜᱮ ᱦᱚᱨ ᱢᱮᱱᱟᱜᱼᱟ, ᱥᱠᱩᱞ, ᱤᱛᱩᱱ ᱟᱥᱲᱟ᱾ ᱚᱸᱰᱮ ᱪᱷᱟᱲᱟ ᱫᱚ ᱟᱫᱚ ᱪᱮᱫ ᱦᱚᱸ ᱜᱮ ᱞᱟᱦᱟᱱᱛᱤ ᱨᱮᱭᱟᱜ ᱠᱟᱛᱷᱟ ᱨᱚᱲ ᱜᱮ ᱵᱟᱭ ᱜᱟᱱᱚᱜᱼᱟ᱾ ᱢᱟ ᱛᱟᱦᱚᱞᱮ ᱥᱟᱱᱟᱢ ᱠᱚᱜᱮ ᱡᱚᱦᱟᱨ᱾